ᱛᱮᱦᱮᱧ ᱱᱚᱣᱟ ᱟᱡᱥᱚ ᱨᱮᱱᱟᱜ 19 ᱟᱱᱟᱜ ᱟᱡᱥᱚ ᱳᱭᱮᱥᱴ ᱵᱮᱝᱜᱚᱞ ᱪᱟᱸᱜᱟ ᱨᱮᱱᱟᱜ 19 ᱟᱱᱟᱜ ᱥᱮᱨᱢᱟᱠᱤᱭᱟᱹ ᱦᱮᱞᱢᱮᱞ ᱨᱮ ᱥᱮᱴᱮᱨ ᱟᱠᱟᱱ ᱥᱟᱱᱟᱢ ᱠᱚᱜᱮ ᱤᱧᱟᱹᱜ ᱡᱚᱦᱟᱨ᱾ ᱚᱱᱟ ᱞᱟᱦᱟᱛᱮ ᱤᱧ ᱤᱭᱟᱹᱭᱟᱹᱧ, ᱛᱮᱦᱮᱧ ᱟᱵᱚᱨᱮᱱ ᱡᱟᱦᱟᱸ ᱜᱮ ᱱᱩᱠᱩ ᱜᱩᱨᱩ ᱠᱚ ᱟᱨ ᱠᱚ ᱜᱩᱨ ᱟᱠᱟᱱ ᱱᱚᱣᱟ ᱟᱡᱥᱚ ᱨᱮᱱ ᱟᱹᱜᱩᱣᱟᱹᱱ ᱠᱚ, ᱱᱩᱠᱩ ᱴᱷᱮᱱ ᱤᱧᱟᱹᱜ ᱡᱟᱸᱜᱟ ᱡᱟᱯᱟᱜ ᱡᱚᱦᱟᱨ᱾ ᱟᱨ ᱱᱚᱰᱮ ᱱᱚᱣᱟ ᱱᱤᱛᱚᱜᱟᱜ ᱥᱮᱥᱚᱱ ᱨᱮᱱ ᱢᱟᱨᱟᱝ ᱥᱮᱥᱚᱱ ᱨᱮᱱ ᱪᱮᱭᱟᱨ ᱨᱮ ᱡᱟᱦᱟᱸᱭ ᱢᱮᱱᱟᱭᱟ ᱪᱟᱪᱞᱟᱣᱤᱡ ᱱᱤᱨᱚᱧᱡᱚᱱ ᱦᱟᱸᱥᱫᱟ, ᱱᱤᱨᱚᱧᱡᱚᱱ ᱦᱟᱸᱥᱫᱟ, ᱟᱨ ᱱᱚᱰᱮ ᱠᱟᱛᱷᱟ ᱵᱟᱰᱚᱦᱤ ᱥᱯᱤᱠᱟᱨ ᱞᱮᱠᱟᱛᱮ ᱢᱮᱱᱟᱭᱟ ᱡᱟᱦᱟᱸ ᱵᱷᱩᱡᱚᱝᱜᱚ ᱴᱩᱰᱩ, ᱟᱨ ᱯᱮᱲᱟ ᱞᱮᱠᱟᱛᱮ ᱢᱮᱱᱟᱜ ᱠᱚ ᱫᱩᱨᱜᱟᱫᱟᱥ ᱥᱚᱨᱮᱱ, ᱨᱩᱯᱪᱟᱸᱫᱽ ᱢᱟᱱᱰᱤ, ᱠᱟᱯᱩᱨᱢᱚᱱᱤ ᱴᱩᱰᱩ, ᱥᱨᱤᱱᱟᱛᱷ ᱵᱟᱥᱠᱮ, ᱯᱚᱨᱤᱢᱚᱞ ᱦᱟᱸᱥᱫᱟ, ᱥᱩᱵᱳᱫᱷ ᱢᱟᱱᱰᱤ, ᱟᱨ ᱮᱥᱤᱥᱴᱮᱱᱴ ᱯᱨᱚᱯᱷᱮᱥᱚᱨ ᱱᱟᱨᱟᱭᱚᱱ ᱪᱚᱸᱫᱽᱨᱚ ᱢᱩᱨᱢᱩ, ᱟᱨ ᱱᱚᱰᱮ ᱵᱷᱳᱴ ᱚᱯᱷ thanks ᱞᱟᱹᱜᱤᱫ ᱢᱮᱱᱟᱜ ᱠᱤᱱ ᱡᱟᱦᱟᱸ ᱥᱤᱛᱮᱱ ᱢᱟᱱᱰᱤ, ᱱᱩᱠᱩ ᱴᱷᱮᱱ ᱤᱧᱟᱹᱜ ᱟᱹᱰᱤ ᱟᱹᱰᱤ ᱡᱚᱦᱟᱨ᱾ ᱛᱮᱦᱮᱧ ᱱᱤᱛᱚᱜᱟᱜ ᱥᱮᱥᱚᱱ ᱨᱮ ᱱᱚᱰᱮ ᱦᱟᱞᱮ ᱜᱮ ᱵᱚᱸᱜᱟ ᱛᱟᱞᱟ ᱟᱠᱟᱱ ᱟᱵᱚᱭᱤᱡ ᱱᱚᱣᱟ ᱟᱡᱥᱚ ᱨᱤᱱ ᱟᱹᱜᱩᱣᱟᱱ ᱨᱩᱯᱪᱟᱸᱫᱽ ᱦᱟᱸᱥᱫᱟ, ᱡᱟᱦᱟᱸᱭ ᱫᱚ ᱱᱚᱰᱮ 23/9/24 ᱦᱤᱞᱳᱜ ᱜᱮᱠᱤᱱ ᱵᱚᱸᱜᱟ ᱛᱟᱞᱟᱭᱮᱱᱟ᱾ ᱱᱩᱠᱤᱱ ᱫᱚ ᱟᱹᱠᱤᱱᱟᱜ ᱪᱟᱹᱠᱨᱤ ᱡᱤᱵᱚᱱ ᱛᱨᱤᱪᱤ ᱠᱷᱚᱱ ᱠᱤᱱ ᱮᱦᱚᱵ ᱞᱮᱫᱟ᱾ ᱚᱱᱟ ᱯᱚᱨᱮ ᱟᱨ ᱠᱷᱚᱲᱚᱜᱽᱯᱩᱨ ᱠᱤᱱ ᱦᱮᱡ ᱮᱱᱟ᱾ ᱟᱹᱠᱤᱱ ᱫᱚ ᱚᱱᱟ ᱞᱟᱦᱟᱨᱮ ᱛᱮᱛᱨᱮ ᱨᱤᱱ ᱡᱚᱜᱚ ᱥᱟᱯᱲᱮᱫ ᱠᱤᱱ ᱛᱟᱦᱮᱸᱭᱟ᱾ ᱟᱨ ᱦᱟᱸᱰᱮ ᱛᱨᱤᱪᱤ ᱨᱮ ᱱᱚᱣᱟ ᱟᱡᱥᱚ ᱨᱮᱱ ᱡᱟᱦᱟᱸᱭ ᱠᱤᱱ ᱛᱟᱦᱮᱸ ᱠᱟᱱᱟ ᱮᱛᱚᱦᱚᱵ ᱥᱩᱛᱨᱮᱛ ᱡᱚᱫᱩᱢᱚᱱᱤ ᱵᱮᱥᱨᱟ ᱥᱟᱞᱟᱜ ᱠᱤᱱ ᱧᱟᱯᱟᱢ ᱮᱱᱟ᱾ ᱚᱱᱟ ᱯᱚᱨᱮ ᱵᱟᱱᱟ ᱦᱚᱲ ᱜᱮ ᱦᱟᱸᱰᱮ ᱠᱷᱚᱲᱚᱜᱽᱯᱩᱨ ᱨᱮ ᱟᱨᱠᱤᱱ ᱦᱮᱡ ᱧᱟᱯᱟᱢ ᱮᱱᱟ ᱴᱨᱟᱱᱥᱯᱷᱟᱨ ᱠᱟᱛᱮ᱾ ᱟᱨ ᱱᱚᱰᱮ ᱱᱩᱠᱤᱱ ᱫᱚ ᱛᱟᱞᱟ ᱛᱟᱞᱟ ᱨᱮ ᱱᱚᱰᱮ ᱮᱠᱟᱣᱩᱱᱴᱥ ᱨᱤᱱᱤᱡ ᱥᱟᱦᱮᱵᱽ ᱠᱤᱱ ᱛᱟᱦᱮᱸ ᱠᱟᱱᱟ, ᱰᱮᱯᱩᱴᱤ FMCO UM ᱢᱟᱹᱡᱷᱤ, ᱡᱟᱦᱟᱸᱭ ᱫᱚ ᱚᱸᱰᱮ ᱠᱷᱚᱲᱚᱜᱽᱯᱩᱨ, ᱢᱟᱱᱮ ᱵᱟᱦᱟ ᱵᱚᱨᱢᱟ ᱠᱚᱢᱤᱴᱤ ᱨᱤᱱᱤᱡ ᱢᱟᱹᱡᱷᱤ ᱦᱚᱸᱭ ᱛᱟᱦᱮᱸᱭᱟ᱾ ᱩᱱᱤᱭᱟᱜ ᱚᱲᱟᱜ ᱨᱮᱫᱚ ᱢᱚᱴᱟᱢᱩᱴᱤ ᱡᱚᱛᱚ ᱦᱤᱞᱳᱜ ᱜᱮ ᱠᱷᱚᱲᱚᱜᱽᱯᱩᱨ ᱨᱤᱱ ᱦᱚᱲ ᱠᱚᱠᱚ ᱦᱤᱡᱩᱜᱼᱟ, ᱮᱴᱟᱜ ᱠᱚᱨᱮᱱ ᱦᱚᱸᱠᱚ ᱦᱤᱡᱩᱜᱼᱟ᱾ ᱟᱨ ᱟᱹᱠᱤᱱ ᱦᱚᱸ ᱚᱸᱰᱮ ᱠᱤᱱ ᱦᱤᱡᱩᱜ ᱛᱟᱦᱮᱸᱫ, ᱱᱚᱣᱟ ᱠᱚ ᱤᱫᱤ ᱠᱟᱛᱮ ᱪᱟᱨᱪᱟ ᱦᱩᱭᱩᱜᱼᱟ᱾ ᱟᱨ ᱱᱚᱝᱠᱟ ᱠᱟᱛᱮ ᱟᱨᱦᱚᱸ ᱩᱱᱤ ᱥᱟᱞᱟᱜ ᱱᱚᱣᱟ ᱠᱟᱛᱷᱟ ᱠᱤᱱ ᱜᱟᱞᱢᱟᱨᱟᱣ ᱠᱮᱜᱼᱟ, ᱟᱵᱚᱣᱟᱜ ᱢᱤᱫᱴᱤᱡ ᱜᱟᱶᱛᱟ ᱵᱮᱱᱟᱣ ᱦᱩᱭᱩᱜᱼᱟ᱾ ᱟᱫᱚ ᱢᱮᱛᱟᱫᱤᱧ ᱠᱷᱟᱱ, ᱴᱷᱤᱠ ᱜᱮᱭᱟ, ᱛᱚᱵᱮ ᱱᱚᱝᱠᱟᱱ ᱠᱚ ᱡᱟᱦᱟᱸᱭ ᱠᱚᱠᱚ ᱥᱟᱯᱲᱟᱣᱟ, ᱯᱟᱛᱷᱟᱢ ᱠᱚ, ᱵᱳᱭ ᱠᱚ, ᱱᱩᱠᱩ ᱥᱟᱞᱟᱜ ᱜᱟᱞᱢᱟᱨᱟᱜ ᱯᱮ᱾ ᱟᱫᱚ ᱚᱱᱟ ᱠᱷᱟᱹᱛᱤᱨ ᱟᱨ ᱦᱟᱸᱰᱮ ᱥᱚᱵᱚᱨᱱᱟᱠᱷᱟ ᱠᱤᱱ ᱥᱟᱯᱲᱟᱣᱮᱫ ᱛᱟᱦᱮᱸᱫ, ᱵᱷᱚᱜᱽᱞᱟ ᱥᱚᱨᱮᱱ ᱠᱚᱨᱚᱱ ᱨᱮ, ᱩᱱᱤ ᱥᱟᱞᱟᱜ ᱜᱟᱯᱟᱞᱢᱟᱨᱟᱣ ᱠᱤᱱ ᱪᱟᱞᱟᱣ ᱮᱱᱟ᱾ ᱪᱟᱞᱟᱣ ᱯᱚᱨᱮ ᱟᱨ ᱚᱱᱠᱟᱱ ᱮᱴᱟᱜ ᱠᱚ ᱱᱩᱠᱩ ᱠᱤᱱ ᱠᱷᱚᱵᱚᱨᱟᱫ ᱠᱚᱣᱟ᱾ ᱱᱚᱝᱠᱟᱱ ᱯᱷᱳᱱ ᱯᱷᱳᱱ ᱨᱮ ᱩᱱᱟᱹᱜ ᱢᱟ ᱥᱩᱵᱤᱫᱷᱟ ᱵᱟᱝ ᱛᱟᱦᱮᱸ ᱠᱟᱱᱟ᱾ ᱟᱨ ᱦᱟᱱᱟ ᱱᱟᱣᱟ ᱯᱟᱛᱷᱟᱢ ᱠᱚᱨᱮ ᱠᱷᱚᱱ ᱧᱩᱛᱩᱢ ᱠᱚ, ᱮᱰᱨᱮᱥ ᱠᱚ ᱤᱭᱟᱹ ᱠᱟᱛᱮ ᱪᱤᱴᱷᱤ ᱛᱮᱜᱮ ᱨᱚᱯᱚᱲ ᱠᱟᱛᱮ ᱱᱩᱠᱩ ᱠᱚ ᱟᱨᱦᱚᱸ ᱢᱤᱫᱴᱮᱱ ᱧᱟᱯᱟᱢ ᱨᱮᱭᱟᱜ ᱠᱚ ᱜᱟᱞᱢᱟᱨᱟᱣ ᱠᱮᱜᱼᱟ᱾ ᱠᱚᱨᱚᱱᱰᱤ ᱨᱮ ᱟᱞᱟᱜ ᱟᱹᱞᱤ ᱠᱚ ᱜᱟᱞᱢᱟᱨᱟᱣ ᱠᱮᱜᱼᱟ᱾ ᱢᱮᱱᱠᱷᱟᱱ ᱚᱱᱟ ᱯᱚᱨᱮ ᱫᱚ ᱟᱨᱦᱚᱸ ᱱᱩᱠᱩ ᱠᱚ ᱴᱷᱟᱹᱣᱠᱟᱹ ᱠᱮᱜᱼᱟ, ᱛᱚᱵᱮ ᱩᱱᱤ ᱵᱚ ᱞᱟᱹᱭᱟᱭᱟ, ᱱᱩᱭ ᱩᱫᱚᱭᱱᱟᱛᱷ ᱢᱟᱹᱡᱷᱤ᱾ ᱩᱱᱤ ᱴᱷᱮᱱ ᱟᱨ ᱦᱮᱡ ᱠᱟᱛᱮ ᱡᱚᱠᱷᱚᱱ ᱱᱚᱣᱟ ᱪᱮᱛᱟᱱ ᱠᱚ ᱜᱟᱞᱢᱟᱨᱟᱣ ᱠᱮᱜᱼᱟ, ᱚᱱᱚᱞᱤᱭᱟᱹ ᱜᱟᱶᱛᱟ ᱵᱚ ᱵᱮᱱᱟᱣᱟ᱾ ᱟᱨ ᱟᱫᱚ ᱢᱮᱛᱟ ᱡᱩᱣᱟᱹᱱ ᱚᱱᱚᱞᱤᱭᱟᱹ ᱫᱚ ᱪᱮᱫᱟᱜ? ᱟᱵᱚᱨᱮᱱ ᱢᱟ ᱮᱴᱟᱜ ᱚᱱᱚᱞᱤᱭᱟᱹ ᱠᱚᱦᱚᱸ ᱠᱚ ᱩᱱᱟᱹᱜ ᱛᱚ ᱞᱮᱠᱷᱟ ᱥᱩᱢᱩᱝ ᱜᱮ, ᱚᱱᱟ ᱠᱷᱟᱹᱛᱤᱨ ᱟᱵᱚ ᱫᱚ ᱱᱚᱣᱟ ᱠᱷᱟᱹᱞᱤ ᱚᱱᱚᱞᱤᱭᱟᱹ ᱜᱟᱶᱛᱟ ᱜᱮ ᱵᱮᱱᱟᱣ ᱞᱮᱠᱷᱟᱱ ᱠᱚ ᱦᱩᱭᱩᱜᱼᱟ᱾ ᱚᱱᱟ ᱠᱷᱟᱹᱛᱤᱨ ᱱᱩᱠᱩ ᱜᱮ ᱟᱫᱚ ᱚᱱᱟ ᱟᱜᱽᱨᱚᱦᱚ ᱞᱟᱹᱜᱤᱫ ᱮ ᱢᱮᱛᱟᱫ ᱠᱚᱣᱟ᱾ ᱟᱨ ᱚᱸᱰᱮ ᱴᱷᱟᱹᱣᱠᱟᱹᱭᱮᱱᱟ ᱵᱟᱝᱢᱟ ᱚᱱᱟ ᱨᱮᱭᱟᱜ ᱫᱚ ᱢᱤᱫᱴᱤᱡ ᱥᱮᱢᱞᱮᱫ ᱦᱩᱭᱮᱱ ᱠᱷᱟᱱ ᱜᱮ ᱟᱵᱚᱨᱮᱱ ᱱᱩᱠᱩ ᱨᱟᱭᱴᱟᱨ ᱠᱚ ᱮᱢᱟᱱ ᱠᱚᱠᱚ ᱦᱤᱡᱩᱜᱼᱟ ᱟᱨ ᱱᱩᱠᱩ ᱥᱟᱞᱟᱜ ᱜᱟᱞᱢᱟᱨᱟᱣ ᱠᱟᱛᱮ ᱟᱵᱚᱣᱟᱜ ᱦᱟᱱᱟ ᱢᱟᱲᱟᱝ ᱨᱮᱭᱟᱜ ᱠᱟᱹᱢᱤ ᱵᱚᱱ ᱢᱟᱲᱟᱝᱟ᱾ ᱟᱨ ᱤᱱᱟᱹ ᱚᱠᱛᱚ ᱨᱮ ᱤᱧ ᱫᱚ ᱚᱸᱰᱮ ᱩᱱᱤ ᱤᱭᱟᱹ ᱢᱟᱹᱡᱷᱤᱭᱟᱜ ᱵᱟᱥᱟ ᱨᱮᱜᱮ ᱢᱚᱴᱟᱢᱩᱴᱤ 5-6 ᱪᱟᱸᱫᱚ ᱞᱟᱦᱟ ᱠᱷᱚᱱᱤᱧ ᱛᱟᱦᱮᱸᱭᱟ, ᱚᱸᱰᱮ ᱞᱟᱡ ᱟᱹᱥᱩᱞᱚᱜ ᱞᱟᱹᱜᱤᱫ ᱛᱮ ᱠᱷᱚᱲᱚᱜᱽᱯᱩᱨ ᱠᱟᱹᱨᱠᱷᱟᱱᱟ ᱨᱮ᱾ ᱟᱨ ᱤᱧ ᱦᱚᱸ ᱚᱱᱟ ᱨᱮᱱᱟᱜ, ᱚᱱᱟ 401 ᱵᱟᱝᱞᱟ ᱨᱮᱱᱟᱜ ᱡᱚᱛᱚᱱᱟᱜ ᱜᱟᱯᱟᱞᱢᱟᱨᱟᱣ ᱨᱮ ᱮᱦᱚᱵ ᱠᱷᱚᱱᱤᱧ ᱛᱟᱦᱮᱸᱭᱟ᱾ ᱠᱟᱛᱷᱟ ᱫᱚ ᱱᱚᱣᱟ ᱡᱟᱦᱟᱸ ᱜᱮ ᱩᱱ ᱡᱚᱦᱚᱜ ᱱᱩᱠᱩ ᱮᱰᱦᱚᱠ ᱠᱚᱢᱤᱴᱤ ᱱᱩᱠᱩ ᱫᱟᱨᱟᱢ ᱱᱩᱠᱩ ᱟᱛᱟᱝ ᱫᱟᱨᱟᱢ ᱨᱮᱱ ᱠᱚ ᱵᱮᱱᱟᱣ ᱞᱮᱱᱟ ᱮᱰᱦᱚᱠ ᱠᱚᱢᱤᱴᱤ, ᱚᱱᱟ ᱨᱮᱫᱚ ᱤᱧᱟᱹᱜ ᱫᱚ ᱥᱮᱞᱮᱫ ᱫᱚ ᱵᱟᱝ ᱛᱟᱦᱮᱸᱭᱟ᱾ ᱢᱟᱱᱮ ᱤᱧ ᱫᱚ ᱚᱱᱟ ᱚᱠᱟ ᱯᱟᱛᱷᱟᱢ ᱥᱟᱞᱟᱜ ᱦᱚᱸ ᱡᱚᱲᱟᱣ ᱫᱚ ᱵᱟᱹᱧ ᱛᱟᱦᱮᱸᱭᱟ, ᱚᱱᱮ ᱚᱱᱟ ᱠᱷᱟᱹᱛᱤᱨ ᱜᱮ᱾ ᱟᱨ ᱱᱚᱰᱮ ᱱᱩᱭ ᱨᱩᱯᱪᱟᱸᱫᱽ ᱟᱜ ᱠᱟᱛᱷᱟ ᱞᱟᱹᱭᱟ, ᱢᱟᱱᱮ ᱚᱸᱰᱮ ᱫᱚ ᱡᱚᱛᱚᱱᱟᱜ ᱞᱮᱠᱟᱱᱟᱜ ᱜᱮ ᱡᱚᱫᱩᱢᱩᱱᱤᱭᱟᱜ ᱠᱟᱹᱢᱤ ᱥᱟᱞᱟᱜ ᱟᱹᱰᱤ ᱛᱮᱫ ᱜᱮ ᱡᱚᱲᱟᱣ ᱢᱮᱱᱟᱜᱼᱟ᱾ ᱚᱱᱟ ᱠᱷᱟᱹᱛᱤᱨ ᱮᱠᱞᱟ ᱩᱛᱟᱹᱨ ᱫᱚ ᱨᱩᱯᱪᱟᱸᱫᱽ ᱟᱜ ᱠᱟᱛᱷᱟ ᱫᱚ ᱟᱹᱰᱤ ᱠᱚᱢ ᱜᱮ ᱞᱟᱹᱭᱚᱜᱼᱟ᱾ ᱨᱩᱯᱪᱟᱸᱫᱽ ᱟᱜ ᱱᱚᱝᱠᱟ ᱦᱤᱥᱟᱹᱵ ᱛᱮᱫᱚ ᱟᱨ ᱱᱚᱰᱮ ᱮᱥ ᱥᱤ ᱮᱥ ᱴᱤ union ᱨᱤᱱᱤᱡ ᱦᱚᱸ ᱢᱤᱫᱴᱤᱡ ᱚᱸᱰᱮ ᱚᱨᱜᱟᱱᱟᱭᱡᱟᱨ ᱠᱚᱨᱢᱤ ᱞᱮᱠᱟᱛᱤᱧ ᱛᱟᱦᱮᱸᱭᱟ᱾ ᱚᱸᱰᱮ ᱱᱚᱣᱟ ᱚᱱᱟ ᱮᱥ ᱥᱤ ᱮᱥ ᱴᱤ, railway S C S T union zonal committee ᱨᱤᱱᱤᱡ ᱟᱨᱠᱤ ᱢᱩᱪᱟᱹᱫ ᱫᱚ ᱮᱡᱤᱮᱥ ᱫᱷᱟᱹᱵᱤᱡ ᱠᱤᱱ ᱛᱟᱦᱮᱸᱭᱟ᱾ ᱟᱨ ᱚᱱᱟ ᱮᱛᱚᱦᱚᱵ ᱠᱚᱱᱯᱷᱟᱨᱮᱱᱥ ᱯᱚᱨᱮ ᱫᱚᱥᱟᱨ ᱢᱟ ᱠᱚᱨᱚᱱᱰᱤ ᱨᱮ ᱦᱩᱭᱱᱟ, ᱟᱨ ᱛᱮᱥᱟᱨ ᱫᱚ ᱵᱤᱥᱩᱭ ᱨᱮ ᱦᱩᱭᱱᱟ᱾ ᱵᱤᱥᱩᱭ ᱨᱮ ᱦᱩᱭᱱᱟ᱾ ᱵᱤᱥᱩᱭ ᱨᱮᱫᱚ ᱤᱧ ᱦᱚᱸ ᱚᱸᱰᱮ ᱨᱩᱯᱪᱟᱸᱫᱽ ᱫᱟ ᱚᱱᱟ ᱱᱚᱣᱟ ᱠᱚᱢᱤᱴᱤ ᱨᱮ ᱥᱮᱞᱮᱫ ᱢᱮᱥᱟ ᱠᱤᱫᱤᱧᱟ ᱟᱡᱟᱜ ᱯᱨᱚᱯᱳᱡᱟᱞ ᱛᱮ᱾ ᱤᱱᱟᱹ ᱥᱟᱶᱛᱮ ᱥᱚᱪᱤᱱ ᱫᱟ ᱦᱚᱸ ᱚᱸᱰᱮ ᱛᱟᱦᱮᱸᱭᱟ ᱱᱚᱣᱟ ᱮᱠᱡᱤᱠᱤᱭᱩᱴᱤᱵᱷ ᱢᱮᱢᱵᱟᱨ ᱨᱮ᱾ ᱚᱱᱟ ᱯᱚᱨᱮ ᱟᱨᱦᱚᱸ ᱠᱟᱹᱢᱤ ᱠᱚ ᱪᱟᱹᱞᱩ ᱤᱫᱤᱭᱮᱱᱟ᱾ ᱚᱱᱟ ᱨᱮᱭᱟᱜ ᱠᱟᱹᱢᱤ ᱥᱮᱨᱢᱟ ᱯᱤᱪᱷᱤ ᱢᱟ ᱦᱩᱭᱩᱜ ᱠᱟᱱ ᱛᱟᱦᱮᱸᱫ ᱜᱮ, ᱚᱱᱟ ᱨᱮᱭᱟᱜ ᱡᱚᱥ ᱫᱚ ᱛᱟᱦᱮᱸ ᱠᱟᱱᱟ ᱟᱵᱚᱣᱟᱜ ᱱᱩᱠᱩ ᱨᱟᱭᱴᱟᱨ ᱠᱚ ᱪᱮᱫ ᱞᱮᱠᱟ ᱛᱮᱠᱚ ᱫᱩᱜᱩᱜᱼᱟ, ᱚᱱᱟ ᱞᱟᱹᱜᱤᱫ ᱢᱤᱫᱴᱤᱡ ᱜᱟᱶᱛᱟ ᱛᱟᱦᱮᱱ ᱞᱟᱹᱠᱛᱤ, ᱟᱨ ᱱᱩᱠᱩ ᱠᱚ ᱠᱤᱪᱷᱩ ᱜᱚᱲᱚ ᱠᱚ ᱧᱟᱢ ᱢᱟ, ᱟᱨ ᱱᱚᱣᱟ ᱟᱵᱚᱣᱟᱜ ᱵᱷᱟᱥᱟ ᱚᱥᱴᱚᱢ ᱛᱚᱯᱚᱥᱤᱞ ᱨᱮ ᱥᱮᱞᱮᱫᱚᱜ᱾ ᱚᱱᱟ ᱠᱷᱟᱹᱛᱤᱨ ᱜᱮ ᱩᱱ ᱡᱚᱦᱚᱜ ᱫᱚ ᱱᱚᱣᱟ ᱚᱱᱚᱞᱤᱭᱟᱹ ᱜᱟᱶᱛᱟ ᱨᱮ ᱱᱩᱠᱩ ᱢᱮᱢᱵᱟᱨ ᱦᱤᱥᱟᱹᱵ ᱛᱮᱫᱚ ᱠᱷᱟᱹᱞᱤ ᱨᱟᱭᱴᱟᱨ ᱥᱩᱢᱩᱝ ᱫᱚ ᱵᱟᱠᱚ ᱫᱚᱦᱚᱜ ᱠᱟᱱ ᱛᱟᱦᱮᱸᱫ᱾ ᱚᱱᱟ ᱜᱮ ᱡᱚᱫᱩᱢᱩᱱᱤ ᱫᱟ ᱟᱨ ᱢᱤᱫᱴᱟᱝ ᱛᱤᱠᱤᱱ ᱠᱤᱱ ᱞᱟᱹᱭᱮᱫ ᱛᱟᱦᱮᱸᱫ, ᱱᱚᱣᱟ ᱨᱮᱢᱟ ᱛᱚ ᱨᱟᱭᱴᱟᱨ ᱥᱩᱢᱩᱝ ᱫᱚᱦᱚ ᱠᱚ ᱠᱷᱟᱱ ᱢᱟᱠᱚ ᱠᱚᱢᱚᱜᱼᱟ, ᱟᱨ ᱱᱚᱣᱟ ᱛᱚ ᱟᱵᱚᱣᱟᱜ ᱫᱚ ᱱᱤᱛᱚᱜ ᱫᱚ ᱱᱚᱣᱟ ᱫᱚ ᱢᱩᱵᱷᱢᱮᱱᱴ ᱥᱮ ᱱᱚᱣᱟ ᱫᱚ ᱞᱟᱲᱟᱣ ᱨᱮᱱᱟᱜ ᱤᱭᱟᱹ ᱠᱟᱱᱟ᱾ ᱚᱱᱟ ᱨᱮᱫᱚ ᱡᱚᱛᱚ ᱞᱮᱠᱟᱱ ᱦᱚᱲ ᱵᱟᱝᱠᱷᱟᱱ ᱠᱟᱹᱢᱤ ᱫᱚ ᱵᱟᱝ ᱞᱟᱲᱟᱜᱼᱟ᱾ ᱚᱱᱟ ᱠᱷᱟᱹᱛᱤᱨ ᱚᱸᱰᱮ ᱫᱚ ᱡᱚᱛᱚ ᱱᱩᱠᱩ ᱞᱤᱴᱟᱨᱟᱨᱤ ᱤᱱᱴᱟᱨᱮᱥᱴᱮᱰ ᱠᱚ ᱟᱨ ᱱᱚᱰᱮ ᱨᱟᱭᱴᱟᱨ ᱠᱚ ᱡᱚᱛᱚ ᱜᱮ ᱥᱮᱞᱮᱫ ᱠᱟᱛᱮ ᱜᱮ ᱚᱱᱟ ᱠᱚᱢᱤᱴᱤ ᱨᱮᱫᱚ ᱠᱚ ᱢᱮᱢᱵᱟᱨ ᱠᱚ ᱦᱟᱛᱟᱜ ᱠᱟᱱ ᱛᱟᱦᱮᱸᱫ ᱟᱨ ᱱᱩᱠᱩ ᱟᱛᱮ ᱜᱮ ᱠᱟᱹᱢᱤ ᱦᱩᱭᱩᱜ ᱠᱟᱱ ᱛᱟᱦᱮᱸᱫ᱾ ᱚᱱᱟ ᱛᱟᱭᱚᱢ ᱛᱮ ᱟᱨ ᱚᱱᱟ 71 ᱛᱚᱢ ᱞᱟᱝᱜᱩᱭᱮᱡᱽ ᱵᱤᱞ ᱡᱚᱠᱷᱚᱱ ᱦᱟᱱᱟ ᱵᱮᱱᱟᱜ ᱨᱮᱭᱟᱜ ᱴᱷᱟᱹᱣᱠᱟᱹᱭᱮᱱᱟ, ᱵᱟ ᱦᱟᱸᱰᱮ ᱟᱥᱮᱢᱵᱞᱤ ᱨᱮ, ᱯᱟᱨᱞᱟᱢᱮᱱᱴ ᱨᱮᱠᱚ ᱴᱷᱟᱹᱣᱠᱟᱹ ᱠᱮᱜᱼᱟ, ᱵᱟᱲᱟᱭᱮᱱᱟ, ᱯᱮᱭᱟ ᱫᱚᱠᱚ ᱦᱟᱛᱟᱜ ᱠᱟᱱᱟ, ᱢᱚᱱᱤᱯᱩᱨᱤ, ᱠᱚᱝᱠᱚᱱᱤ ᱟᱨ ᱱᱮᱯᱟᱞᱤ᱾ ᱤᱱᱟᱹ ᱠᱷᱟᱱ ᱫᱚ ᱤᱭᱟᱹ ᱦᱩᱭᱱᱟ, ᱚᱱᱟ ᱞᱟᱦᱟᱨᱮ ᱪᱤᱴᱷᱤ ᱠᱚ ᱮᱢ ᱜᱮ ᱦᱩᱭᱟ, ᱤᱠᱷᱟᱹᱱ ᱚᱱᱟ ᱨᱮᱭᱟᱜ ᱫᱚ ᱩᱱᱟᱹᱜ ᱵᱟᱠᱚ ᱦᱟᱛᱟᱣᱮᱫ ᱠᱟᱱ, ᱟᱨ ᱱᱩᱠᱩ ᱥᱴᱮᱴ ᱜᱚᱵᱷᱚᱨᱱᱢᱮᱱᱴ ᱴᱷᱮᱱ ᱦᱚᱸ ᱢᱮᱢᱳᱨᱮᱱᱰᱟᱢ ᱠᱚ ᱮᱢ ᱜᱮ ᱦᱩᱭᱟ, ᱤᱠᱷᱟᱹᱱ ᱚᱱᱟᱨᱮ ᱥᱟᱱᱛᱟᱲᱤ ᱫᱚ ᱵᱟᱝ ᱧᱟᱢ ᱞᱮᱱᱟ᱾ ᱚᱱᱟᱨᱮ ᱵᱟᱲᱟᱭᱮᱱᱟ ᱵᱟᱝ, ᱱᱩᱠᱩ ᱯᱮᱭᱟ ᱤᱭᱟᱹ ᱫᱚ, ᱱᱩᱠᱩ ᱫᱚ ᱥᱴᱮᱴ ᱜᱚᱵᱷᱚᱨᱱᱢᱮᱱᱴ ᱠᱚ ᱟᱥᱮᱢᱵᱞᱤ ᱠᱷᱚᱱ ᱠᱚ ᱨᱮᱠᱚᱢᱮᱱᱰ ᱟᱠᱟᱫ, ᱟᱨ ᱟᱵᱚᱣᱟᱜ ᱨᱮᱠᱚᱢᱮᱱᱰ ᱞᱟᱹᱜᱤᱫ ᱫᱚ ᱚᱠᱚᱭ ᱦᱚᱸ ᱚᱱᱠᱟᱱ ᱠᱚ ᱯᱚᱱᱚᱛ ᱵᱟᱝ ᱠᱚ ᱛᱟᱦᱮᱸ ᱠᱟᱱᱟ, ᱱᱟ ᱛᱚ ᱳᱰᱤᱥᱟ ᱱᱟ ᱪᱮ ᱡᱷᱟᱲᱠᱷᱚᱸᱰ᱾ ᱤᱱᱟᱹ ᱡᱚᱠᱷᱚᱱ ᱡᱷᱟᱲᱠᱷᱚᱸᱰ ᱫᱚ ᱵᱤᱦᱟᱨ ᱨᱮᱜᱮ ᱛᱟᱦᱮᱸ ᱠᱟᱱᱟ᱾ ᱟᱨ ᱚᱱᱟ ᱞᱟᱹᱜᱤᱫ ᱚᱱᱟ ᱨᱮᱱᱟᱝ ᱦᱟᱸᱰᱮ ᱱᱩᱠᱩ, ᱚᱱᱟ ᱞᱟᱦᱟᱨᱮ ᱱᱩᱠᱩ ᱮᱢᱯᱤ ᱠᱚ ᱧᱟᱯᱟᱢ ᱞᱟᱹᱜᱤᱫ ᱛᱮ ᱚᱱᱟ ᱠᱷᱟᱹᱛᱤᱨ ᱪᱟᱞᱟᱣ ᱦᱩᱭᱱᱟ ᱯᱟᱨᱞᱟᱢᱮᱱᱴ ᱥᱮᱥᱚᱱ ᱨᱮᱠᱚ ᱞᱟᱹᱭ ᱢᱟ, ᱞᱟᱦᱟ ᱫᱚ ᱱᱩᱠᱩ ᱞᱟᱝᱜᱩᱭᱮᱡᱽ ᱢᱟᱭᱱᱚᱨᱤᱴᱤ ᱠᱚᱢᱤᱥᱚᱱᱟᱨ ᱮᱞᱟᱦᱟᱵᱟᱫᱽ ᱚᱸᱰᱮ ᱵᱚᱞᱚ ᱛᱚᱨᱟ ᱦᱩᱭᱱᱟ, ᱩᱱᱤ ᱥᱟᱞᱟᱜ ᱧᱟᱯᱟᱢ ᱯᱚᱨᱮ ᱩᱱᱤ ᱞᱟᱹᱭᱮᱜᱼᱟ, "ᱟᱯᱮ ᱨᱮᱱ ᱢᱟ ᱜᱟᱶᱛᱟ ᱱᱚᱰᱮ ᱢᱟ ᱵᱟᱠᱚ ᱦᱤᱡᱩᱜ ᱠᱟᱱᱟ, ᱤᱧ ᱴᱷᱮᱱ ᱢᱟ ᱟᱯᱮ ᱜᱮᱯᱮ ᱦᱮᱡ ᱟᱠᱟᱱᱟ ᱞᱟᱦᱟ᱾" ᱟᱫᱚᱭ ᱞᱟᱹᱭᱮᱜᱼᱟ, "ᱱᱤᱛᱚᱜ ᱢᱟ ᱤᱧᱟᱹᱜ ᱚᱱᱟ ᱫᱚ ᱯᱟᱣᱟᱨ ᱫᱚᱠᱚ ᱚᱪᱚᱜ ᱟᱠᱟᱫ," ᱮ ᱞᱟᱹᱭᱮᱜᱼᱟ, "ᱱᱤᱛᱚᱜ ᱫᱚ ᱦᱳᱢ ᱢᱤᱱᱤᱥᱴᱨᱤ ᱴᱷᱮᱱ ᱢᱮᱱᱟᱜᱼᱟ᱾" ᱦᱳᱢ ᱢᱤᱱᱤᱥᱴᱨᱤ ᱫᱚ ᱞᱟᱞ ᱠᱨᱤᱥᱱᱚ ᱟᱰᱵᱟᱱᱤ ᱛᱟᱦᱮᱸᱭᱟᱭ᱾ ᱟᱫᱚᱭ ᱞᱟᱹᱭᱮᱜᱼᱟ, "ᱡᱩᱫᱤ ᱤᱧ ᱚᱱᱟ ᱨᱮᱭᱟᱜ ᱡᱟᱦᱟᱱᱟᱜ ᱠᱚ ᱠᱚᱭᱤᱧᱟ ᱤᱧ ᱴᱷᱮᱱ ᱠᱷᱚᱱ, ᱤᱱᱟᱹ ᱠᱷᱟᱱ ᱫᱚ ᱥᱟᱱᱛᱟᱲᱤ ᱨᱮᱠᱚᱢᱮᱱᱰ ᱞᱟᱹᱜᱤᱫ ᱤᱧ ᱢᱮᱛᱟ ᱠᱚᱣᱟ᱾" ᱟᱨ ᱦᱟᱸᱰᱮ ᱱᱩᱠᱩ ᱡᱚᱛᱚ ᱮᱢᱯᱤ ᱠᱚ, ᱟᱵᱚᱨᱮᱱ ᱴᱨᱟᱭᱵᱟᱞ ᱮᱢᱯᱤ ᱠᱚ, ᱤᱱᱟᱹ ᱡᱚᱦᱚᱜ ᱛᱟᱲᱟᱢ ᱛᱟᱲᱟᱢ ᱠᱟᱛᱮ ᱧᱟᱯᱟᱢ ᱦᱩᱭ ᱟᱠᱟᱱᱟ, ᱯᱷᱳᱱ ᱴᱳᱱ ᱠᱚᱨᱮᱱᱟᱜ ᱚᱱᱠᱟ ᱥᱩᱵᱤᱫᱷᱟ ᱦᱚᱸ ᱵᱟᱝ ᱛᱟᱦᱮᱸ ᱠᱟᱱᱟ᱾ ᱤᱱᱟᱹ ᱥᱚᱢᱚᱭ ᱥᱤᱵᱩ ᱥᱚᱨᱮᱱᱟᱜ ᱵᱟᱥᱟ ᱨᱮ ᱱᱩᱠᱩ ᱥᱩᱨᱡᱚ ᱥᱤᱝ ᱵᱮᱥᱨᱟ ᱛᱟᱠᱚ ᱠᱚ ᱪᱟᱞᱟᱣ ᱟᱠᱟᱱᱟ, ᱞᱟᱦᱟ ᱨᱮ ᱠᱷᱚᱵᱚᱨ ᱢᱟ ᱵᱟᱝ ᱮᱢ ᱦᱩᱭᱟ, ᱟᱫᱚ ᱚᱠᱟᱨᱮ ᱛᱟᱦᱮᱱ ᱦᱩᱭᱩᱜᱼᱟ, ᱛᱟᱦᱮᱸ ᱠᱷᱟᱱ ᱢᱟ ᱟᱹᱰᱤ ᱠᱷᱚᱨᱪᱟᱜᱼᱟ ᱫᱤᱞᱞᱤ ᱨᱮ᱾ ᱚᱱᱟ ᱠᱷᱟᱹᱛᱤᱨ ᱠᱨᱤᱥᱱᱟ ᱢᱟᱱᱰᱤ ᱴᱷᱮᱱ ᱠᱤᱪᱷᱩ ᱦᱚᱲ ᱛᱟᱦᱮᱸ ᱦᱩᱭᱱᱟ, ᱟᱨ ᱱᱚᱰᱮ ᱱᱩᱭ ᱨᱩᱯᱪᱟᱸᱫᱽ ᱢᱩᱨᱢᱩ ᱴᱷᱮᱱ ᱠᱤᱪᱷᱩ ᱦᱚᱲ ᱛᱟᱦᱮᱸ ᱦᱩᱭᱱᱟ᱾ ᱟᱨ ᱚᱱᱟ ᱯᱚᱨᱮ ᱚᱸᱰᱮ ᱠᱷᱚᱱ ᱥᱮᱛᱟᱜ ᱫᱚ ᱱᱟᱛᱮ ᱛᱟᱲᱟᱢ ᱛᱟᱲᱟᱢ ᱛᱮ ᱧᱟᱯᱟᱢ ᱦᱩᱭᱩᱜ ᱠᱟᱱᱟ᱾ ᱚᱱᱟ ᱛᱟᱭᱚᱢ ᱟᱨᱚ ᱱᱚᱝᱠᱟᱛᱮ ᱮᱴᱟᱜ ᱠᱟᱹᱢᱤ ᱠᱚ ᱡᱚᱠᱷᱚᱱ ᱟᱵᱚᱣᱟᱜ ᱵᱟᱝ ᱥᱟᱠᱥᱮᱥᱚᱜ ᱠᱟᱱᱟ, ᱚᱱᱟ ᱤᱫᱤ ᱠᱟᱛᱮ ᱟᱨᱚ ᱱᱩᱠᱩ ᱮᱴᱟᱜ ᱠᱚ ᱥᱚᱨᱠᱟᱨᱤ ᱤᱭᱟᱹ ᱠᱚ ᱪᱮ ᱮᱴᱟᱜ ᱜᱚᱵᱷᱢᱮᱱᱴ ᱠᱚᱴᱷᱮᱱ ᱦᱚᱸ ᱳᱰᱤᱥᱟ, ᱵᱮᱝᱜᱚᱞ ᱟᱨ ᱱᱩᱠᱩ ᱵᱤᱦᱟᱨ ᱴᱷᱮᱱ ᱦᱚᱸ ᱢᱮᱢᱳᱨᱮᱱᱰᱟᱢ ᱠᱚ ᱮᱢ ᱦᱩᱭᱩᱜ ᱠᱟᱱᱟ᱾ ᱟᱨ ᱚᱱᱠᱟ ᱚᱱᱠᱟᱛᱮ ᱟᱨ ᱵᱟᱲᱟᱭᱮᱱᱟ ᱵᱟᱝᱢᱟ ᱥᱤᱞ ᱠᱷᱚᱱ ᱦᱚᱸ ᱟᱵᱚ ᱠᱤᱪᱷᱩ ᱜᱚᱲᱚ ᱵᱚᱱ ᱧᱟᱢ ᱫᱟᱲᱮᱭᱟᱜᱼᱟ᱾ ᱚᱱᱟ ᱠᱷᱟᱹᱛᱤᱨ ᱛᱮ ᱚᱱᱟ ᱥᱤᱞ ᱨᱮᱦᱚᱸ ᱟᱫᱚ ᱨᱩᱯᱪᱟᱸᱫᱽ ᱫᱟ ᱫᱚ ᱚᱸᱰᱮ ᱢᱮᱢᱵᱟᱨ ᱞᱮᱠᱟᱛᱮ ᱛᱟᱦᱮᱸᱭᱮᱱᱟᱭ, ᱚᱸᱰᱮ ᱠᱚ ᱫᱚᱦᱚ ᱠᱮᱫᱮᱭᱟ᱾ ᱚᱱᱟ ᱞᱟᱦᱟᱨᱮ ᱵᱷᱟᱨᱚᱛᱤᱭᱚ ᱫᱚᱞᱤᱛ ᱥᱟᱦᱤᱛᱛᱚ ᱮᱠᱟᱰᱮᱢᱤ ᱢᱤᱫᱴᱤᱡ ᱢᱮᱱᱟᱜᱼᱟ᱾ ᱚᱱᱟ ᱫᱚ ᱱᱩᱠᱩ ᱡᱚᱛᱚ ᱫᱚᱞᱤᱛ ᱥᱟᱦᱤᱛᱛᱚ ᱠᱚᱣᱟᱜ ᱢᱤᱫᱴᱤᱡ ᱜᱟᱶᱛᱟ ᱠᱟᱱᱟ᱾ ᱟᱫᱚ ᱚᱱᱟᱨᱮ ᱡᱚᱠᱷᱚᱱ ᱠᱚ ᱵᱟᱲᱟᱭ ᱠᱮᱜᱼᱟ ᱱᱚᱰᱮᱱᱤᱡ ᱯᱨᱮᱥᱤᱰᱮᱱᱴ ᱱᱩᱭ ᱟᱨ ᱮᱴᱟᱜ ᱤᱭᱟᱹ ᱠᱚᱨᱮ ᱠᱷᱚᱱ, ᱚᱱᱟ ᱠᱷᱟᱹᱛᱤᱨ ᱨᱩᱯᱪᱟᱸᱫᱽ ᱫᱟ ᱫᱚ ᱞᱟᱦᱟ ᱨᱮᱜᱮ ᱩᱱᱤ ᱫᱚ 1990 ᱨᱮ ᱱᱚᱰᱮ ᱵᱷᱟᱨᱚᱛᱤᱭᱚ ᱫᱚᱞᱤᱛ ᱥᱟᱦᱤᱛᱛᱚ ᱮᱠᱟᱰᱮᱢᱤ ᱠᱷᱚᱱ ᱯᱷᱮᱞᱳᱥᱤᱯ ᱠᱚ ᱮᱢᱟᱫᱮ ᱛᱟᱦᱮᱸᱫ᱾ ᱟᱨ ᱚᱱᱟ ᱛᱟᱭᱚᱢ ᱛᱮ ᱟᱨᱦᱚᱸ ᱫᱚᱦᱲᱟ ᱫᱚ ᱱᱚᱰᱮ ᱠᱷᱚᱱ ᱟᱭᱥᱣᱟ ᱚᱸᱰᱮ ᱠᱚ ᱮᱯᱷᱤᱞᱤᱭᱮᱥᱚᱱ ᱠᱮᱫᱮᱭᱟ᱾ ᱟᱨ ᱟᱭᱥᱣᱟ ᱠᱷᱚᱱ ᱟᱨᱦᱚᱸ ᱮᱴᱟᱜ ᱠᱚ ᱯᱷᱮᱞᱳᱥᱤᱯ ᱞᱟᱹᱜᱤᱫ ᱱᱚᱰᱮ ᱠᱷᱚᱱ ᱮᱢ ᱦᱩᱭᱩᱜᱼᱟ᱾ ᱟᱨ ᱚᱱᱟ ᱡᱚᱦᱚᱜ ᱜᱮ ᱟᱨ ᱤᱭᱟᱹ ᱢᱟᱹᱡᱷᱤ ᱫᱚ ᱚᱸᱰᱮ ᱠᱷᱚᱱ ᱫᱚ ᱯᱷᱮᱞᱳᱥᱤᱯ ᱫᱚ ᱵᱟᱝ ᱠᱟᱛᱮ ᱮᱴᱟᱜ ᱮᱣᱟᱨᱰ ᱠᱚ ᱮᱢᱟ ᱫᱮᱭᱟ, ᱚᱱᱟ ᱵᱟᱹᱧ ᱩᱭᱦᱟᱹᱨᱮᱫᱟ᱾ ᱚᱱᱠᱟᱛᱮ ᱟᱨᱦᱚᱸ ᱮᱴᱟᱜᱟᱜ ᱠᱟᱹᱢᱤ ᱠᱚ ᱤᱭᱟᱹᱭᱮᱱᱟ᱾ ᱟᱨᱦᱚᱸ ᱡᱚᱠᱷᱚᱱ ᱚᱸᱰᱮ ᱧᱮᱞ ᱮᱱᱟ ᱟᱵᱚᱣᱟᱜ ᱱᱩᱠᱩ ᱴᱷᱮᱱ ᱡᱟᱦᱟᱸ ᱨᱮᱜᱮ ᱫᱚᱯᱛᱚᱨ ᱨᱮ ᱪᱮ ᱢᱤᱱᱤᱥᱴᱨᱤ ᱪᱟᱞᱟᱜ ᱠᱟᱱ, ᱱᱩᱠᱩ ᱠᱚ ᱞᱟᱹᱭᱟ, "ᱟᱯᱮᱭᱟᱜ ᱪᱮᱫ ᱢᱮᱱᱟᱜᱼᱟ?" ᱥᱟᱱᱛᱟᱲᱤ ᱢᱮᱱᱛᱮ ᱱᱩᱠᱩ ᱵᱟᱠᱚ ᱵᱩᱡᱷᱟᱹᱜᱼᱟ, ᱛᱤᱱᱟᱹᱜ ᱟᱛᱟᱯᱮ, ᱛᱤᱱᱟᱹᱜ ᱟᱠᱚ ᱨᱟᱭᱴᱟᱨ ᱠᱚ᱾ ᱚᱱᱟ ᱠᱷᱟᱹᱛᱤᱨ ᱛᱮ Directory of Santali Magazines and Journals ᱱᱚᱰᱮ ᱵᱮᱱᱟᱣ ᱦᱩᱭᱱᱟ᱾ ᱚᱱᱟ ᱨᱮᱱ ᱦᱚᱸ ᱟᱹᱠᱤᱱ ᱥᱟᱯᱲᱟᱣ ᱤᱭᱟᱹ ᱫᱚ ᱨᱩᱯᱪᱟᱸᱫᱽ ᱫᱟ ᱟᱨ ᱡᱚᱫᱩᱢᱚᱱᱤ ᱠᱤᱱ ᱛᱟᱦᱮᱸᱭᱟ᱾ ᱚᱱᱟ ᱯᱚᱨᱮ ᱟᱨᱦᱚᱸ ᱱᱩᱠᱩ ᱵᱟᱜᱽᱞᱤ Directory of Santali Writers Part 1, ᱚᱱᱟ ᱛᱟᱭᱚᱢ ᱚᱱᱟ ᱠᱚ ᱦᱟᱸᱰᱮ ᱱᱟᱰᱮ ᱮᱢ ᱵᱟᱲᱟ ᱦᱩᱭᱩᱜ ᱛᱮ ᱱᱩᱠᱩ ᱠᱚᱦᱚᱸ ᱱᱚᱣᱟ ᱨᱮᱭᱟᱜ ᱦᱟᱢᱟᱞ ᱠᱚ ᱵᱩᱡᱷᱟᱹᱣ ᱠᱮᱜᱼᱟ᱾ ᱟᱨ ᱤᱱᱟᱹ ᱯᱚᱨᱮ ᱢᱟ ᱱᱚᱣᱟ ᱡᱚᱠᱷᱚᱱ ᱟᱵᱚ ᱱᱩᱠᱩ ᱱᱚᱱ ᱯᱚᱞᱤᱴᱤᱠᱟᱞ ᱚᱨᱜᱟᱱᱟᱭᱡᱮᱥᱚᱱ ᱠᱟᱱᱛᱮ ᱮᱴᱟᱜ ᱠᱚ ᱯᱚᱞᱤᱴᱤᱠᱟᱞ ᱯᱟᱨᱴᱤ ᱠᱚ ᱩᱱᱟᱹᱜ ᱜᱚᱲᱚ ᱵᱟᱝ ᱮᱢ ᱥᱟᱱᱟᱭᱮᱫ ᱠᱚᱣᱟ᱾ ᱟᱨ ᱤᱱᱟᱹ ᱡᱚᱦᱚᱜ ᱫᱚ ᱥᱟᱞᱠᱷᱟᱱ ᱢᱩᱨᱢᱩ ᱱᱩᱭ ᱦᱟᱸᱰᱮ ᱮᱢᱯᱤ ᱠᱟᱛᱮ ᱛᱟᱦᱮᱸ ᱠᱟᱱᱟᱭ, ᱩᱱᱤᱭᱟᱜ ᱦᱚᱸ ᱟᱡᱟᱜ ᱦᱟᱱᱟ ᱥᱟᱱᱛᱟᱞᱤ ᱞᱮᱝᱜᱩᱭᱮᱡᱽ ᱯᱷᱨᱚᱱᱴ ᱞᱟᱦᱟ ᱫᱚ ᱛᱟᱦᱮᱸ ᱠᱟᱱᱟ᱾ ᱚᱱᱟ ᱡᱚᱦᱚᱜ ᱛᱮ ᱩᱱᱤ ᱟᱱᱫᱳᱞᱚᱱ ᱛᱟᱦᱮᱸᱱᱮ᱾ ᱤᱱᱟᱹ ᱯᱚᱨᱮ ᱡᱚᱠᱷᱚᱱᱮ ᱮᱢᱯᱤ ᱮᱱᱟ, ᱚᱱᱟ ᱯᱚᱨᱮ ᱫᱚ ᱵᱷᱟᱥᱟ ᱢᱳᱨᱪᱟ ᱵᱮᱱᱟᱣ ᱠᱮᱜᱼᱟ᱾ ᱵᱷᱟᱥᱟ ᱢᱳᱨᱪᱟ ᱨᱮ ᱩᱱᱤ ᱦᱚᱸ ᱱᱚᱣᱟ ᱜᱟᱶᱛᱟ ᱦᱚᱸᱭ ᱥᱮᱞᱮᱫ ᱠᱮᱫᱮᱭᱟ᱾ ᱱᱚᱝᱠᱟᱛᱮ ᱜᱟᱞᱢᱟᱨᱟᱣ ᱦᱩᱭᱱᱟ, ᱢᱤᱴᱤᱝ ᱫᱚᱦᱚ ᱦᱩᱭᱱᱟ᱾ ᱟᱫᱚ ᱚᱸᱰᱮ ᱧᱮᱞ ᱦᱩᱭᱱᱟ, ᱚᱱᱟᱨᱮ ᱟᱭᱥᱣᱟ ᱫᱚ ᱮᱛᱚᱦᱚᱵ ᱫᱚ 2 ᱱᱚᱢᱵᱚᱨ ᱨᱮ ᱛᱟᱦᱮᱸ ᱠᱟᱱᱟ᱾ ᱤᱱᱟᱹ ᱠᱷᱚᱱ ᱚᱱᱟ ᱨᱮᱭᱟᱜ ᱠᱟᱹᱢᱤ, ᱚᱱᱟ ᱦᱚᱨᱟ ᱛᱮ ᱠᱟᱹᱢᱤ ᱦᱩᱭᱱᱟ, ᱤᱭᱟᱹ ᱦᱩᱭᱱᱟ, ᱱᱩᱭ ᱵᱚ ᱜᱚᱲᱚᱣᱟᱭᱟ, ᱤᱱᱟᱹ ᱠᱷᱟᱱ ᱫᱚ ᱟᱵᱚ ᱞᱟᱹᱜᱤᱫ ᱮ ᱨᱚᱲᱟ᱾ ᱚᱱᱟ ᱠᱷᱟᱹᱛᱤᱨ ᱩᱱᱤᱭᱟᱜ ᱚᱱᱟ ᱵᱷᱟᱥᱟ ᱢᱳᱨᱪᱟ ᱨᱮ ᱥᱮᱞᱮᱫ ᱠᱟᱛᱮ ᱚᱸᱰᱮᱱᱟᱜ ᱱᱚᱣᱟ ᱚᱥᱴᱚᱢ ᱛᱚᱯᱚᱥᱤᱞᱤ ᱨᱮ ᱥᱮᱞᱮᱫ ᱦᱚᱪᱚ ᱞᱟᱹᱜᱤᱫ ᱛᱮ ᱜᱚᱲᱚ ᱮᱢ ᱦᱩᱭᱱᱟ᱾ ᱚᱱᱟ ᱯᱚᱨᱮ ᱱᱚᱰᱮ ᱠᱷᱚᱲᱚᱜᱽᱯᱩᱨ ᱨᱮ ᱢᱤᱫᱴᱤᱡ ᱣᱟᱨᱠᱥᱚᱯ, ᱚᱱᱟ ᱵᱷᱟᱥᱟ ᱢᱳᱨᱪᱟ ᱥᱟᱞᱟᱜ ᱢᱮᱥᱟ ᱠᱟᱛᱮ, ᱵᱷᱟᱥᱟ ᱢᱳᱨᱪᱟ ᱟᱨ ᱱᱚᱣᱟ ᱚᱱᱚᱞᱤᱭᱟᱹ ᱜᱟᱶᱛᱟ ᱥᱟᱞᱟᱜ ᱢᱮᱥᱟ ᱠᱟᱛᱮ ᱱᱚᱰᱮ ᱴᱟᱣᱩᱱ ᱦᱚᱞ ᱨᱮᱜᱮ ᱚᱱᱟ ᱥᱟᱹᱛ ᱦᱚᱪᱚ ᱦᱩᱭ ᱞᱮᱱᱟ᱾ ᱟᱨ ᱚᱱᱟ ᱯᱟᱹᱨᱥᱤ ᱥᱟᱜᱟᱲ ᱵᱟᱠᱷᱨᱟ ᱜᱟᱞᱢᱟᱨᱟᱣ ᱮᱱᱟ, ᱟᱵᱚᱨᱮᱱ ᱦᱚᱲ ᱠᱚ ᱪᱮᱸᱜᱷᱟ ᱞᱟᱹᱜᱤᱫ, ᱟᱵᱚᱨᱮᱱ ᱦᱚᱲ ᱠᱚ ᱪᱮᱸᱜᱷᱟ ᱠᱚᱣᱟ, ᱜᱚᱴᱟ ᱜᱚᱴᱟ ᱨᱮᱱ ᱦᱚᱲ ᱥᱟᱞᱟᱜ ᱧᱟᱯᱟᱢ ᱦᱩᱭᱩᱜᱼᱟ, ᱜᱟᱞᱢᱟᱨᱟᱣ ᱦᱩᱭᱩᱜᱼᱟ᱾ ᱚᱱᱟ ᱞᱟᱹᱜᱤᱫ ᱛᱮ ᱴᱷᱟᱹᱣᱠᱟᱹᱭᱮᱱᱟ ᱚᱠᱟ ᱠᱷᱚᱱ ᱮᱛᱚᱦᱚᱵ ᱦᱩᱭᱩᱜᱼᱟ, ᱨᱟᱭᱨᱚᱝᱯᱩᱨ ᱠᱷᱚᱱ᱾ ᱟᱫᱚ ᱚᱱᱟ ᱨᱮᱱᱟᱝ ᱚᱱᱟ ᱨᱳᱰ ᱢᱮᱯ ᱱᱚᱣᱟ ᱠᱚ ᱵᱮᱱᱟᱣ ᱨᱮᱱ ᱦᱚᱸ ᱢᱚᱴᱟᱢᱩᱴᱤ ᱨᱩᱯᱪᱟᱸᱫᱽ ᱫᱟ ᱟᱨ ᱡᱚᱫᱩᱢᱩᱱᱤ ᱜᱮᱠᱤᱱ ᱛᱟᱦᱮᱸ ᱠᱟᱱᱟ᱾ ᱟᱨ ᱚᱱᱟ ᱠᱷᱟᱹᱛᱤᱨ ᱮᱛᱚᱦᱚᱵ ᱫᱚ 16/6/1998 ᱨᱮ ᱟᱞᱮ ᱨᱟᱭᱨᱚᱝᱯᱩᱨ ᱠᱷᱚᱱ ᱫᱚ ᱚᱸᱰᱮ ᱠᱷᱚᱱ ᱯᱟᱹᱨᱥᱤ ᱥᱟᱜᱟᱲ ᱫᱚ ᱚᱸᱰᱮ ᱫᱟᱹᱲ ᱮᱦᱚᱵ ᱦᱚᱪᱚ ᱦᱩᱭᱱᱟ᱾ ᱚᱱᱟ ᱨᱮᱦᱚᱸ ᱮᱴᱟᱜ ᱜᱟᱶᱛᱟ ᱠᱷᱚᱱ ᱫᱚ ᱪᱤᱞᱤ ᱦᱚᱸ ᱵᱟᱠᱚ ᱛᱟᱦᱮᱸᱭᱟ᱾ ᱢᱟᱱᱮ ᱵᱷᱟᱥᱟ ᱢᱳᱨᱪᱟ ᱨᱮᱱ ᱠᱚᱢ ᱧᱚᱜ, ᱱᱩᱠᱩ ᱡᱟᱦᱟᱸᱭ ᱠᱚ ᱚᱱᱟ ᱯᱟᱹᱨᱥᱤ ᱥᱟᱜᱟᱲ ᱠᱚ ᱛᱟᱦᱮᱱᱟ, ᱥᱩᱡᱚᱱ ᱵᱚᱥᱨᱟ ᱟᱨ ᱱᱩᱠᱩ ᱮᱴᱟᱜ ᱠᱚ, ᱚᱱᱟ ᱵᱮᱜᱚᱨ ᱫᱚ ᱠᱷᱟᱹᱞᱤ ᱨᱩᱯᱪᱟᱸᱫᱽ ᱫᱟ ᱟᱨ ᱡᱟᱹᱫᱩᱢᱩᱱᱤ ᱠᱤᱱ ᱛᱟᱦᱮᱱᱟ᱾ ᱟᱨ ᱚᱱᱟ ᱦᱚᱸ ᱱᱚᱝᱠᱟᱱ ᱡᱟᱭᱜᱟ ᱨᱮ ᱚᱱᱟ ᱨᱮᱱᱟᱜ ᱧᱤᱫᱟᱹ ᱛᱟᱦᱮᱸ ᱨᱮᱱᱟᱜ ᱴᱷᱟᱹᱣᱠᱟᱹ ᱞᱮᱱᱟ, ᱡᱟᱦᱟᱸ ᱨᱮᱫᱚ ᱟᱭᱥᱣᱟ ᱨᱤᱱ ᱠᱟᱹᱢᱤᱭᱟᱹ ᱠᱚ ᱵᱟᱝᱠᱷᱟᱱ ᱫᱚ ᱮᱠᱴᱤᱵᱷ ᱢᱮᱢᱵᱟᱨ ᱠᱚ ᱚᱱᱟ ᱠᱚᱨᱮ ᱠᱚ ᱛᱟᱦᱮᱱ ᱠᱟᱱᱟ᱾ ᱚᱱᱮ ᱚᱱᱠᱟᱱ ᱡᱟᱭᱜᱟ ᱨᱮᱜᱮ ᱡᱟᱦᱟᱸ ᱨᱮ ᱠᱚᱴᱚᱠ ᱨᱮ ᱨᱟᱢᱪᱚᱸᱫᱽᱨᱚ ᱢᱟᱹᱡᱷᱤ ᱛᱟᱦᱮᱸᱭᱟᱭ, ᱟᱨᱦᱚᱸ ᱚᱱᱠᱟᱛᱮ ᱟᱹᱪᱩᱨ ᱟᱹᱪᱩᱨ ᱡᱟᱦᱟᱸ ᱠᱚᱨᱮ ᱜᱮᱠᱚ ᱛᱟᱦᱮᱱᱟ, ᱮᱴᱟᱜ ᱮᱴᱟᱜ ᱠᱚᱨᱮ ᱦᱚᱸ᱾ ᱟᱨᱦᱚᱸ ᱚᱱᱠᱟᱛᱮ ᱱᱚᱰᱮ 23 ᱛᱟᱹᱨᱤᱠᱷ ᱫᱚ ᱱᱚᱝᱠᱟ ᱦᱮᱡ ᱦᱮᱡ ᱛᱮ ᱠᱷᱚᱲᱚᱜᱽᱯᱩᱨ ᱨᱮ ᱛᱟᱦᱮᱱ ᱨᱮᱭᱟᱜ ᱵᱮᱲᱟ ᱤᱭᱟᱹᱭᱮᱱᱟ᱾ ᱟᱨ ᱱᱚᱛᱮᱱᱟᱜ ᱨᱮᱭᱟᱜ ᱦᱚᱸ ᱚᱱᱟ ᱨᱳᱰ ᱢᱮᱯ ᱵᱮᱱᱟᱣ ᱨᱮᱱ ᱫᱚ ᱡᱚᱫᱩᱢᱩᱱᱤ ᱟᱨ ᱨᱩᱯᱪᱟᱸᱫᱽ ᱜᱮ, ᱪᱤᱠᱟᱹᱛᱮ ᱟᱭᱥᱣᱟ ᱨᱮᱭᱟᱜ ᱫᱚ ᱜᱚᱴᱟ ᱜᱮ ᱦᱚᱲ ᱠᱚ ᱛᱟᱦᱮᱸ ᱠᱟᱱᱟ᱾ ᱟᱨ ᱱᱩᱠᱩ ᱠᱚᱫᱚ ᱱᱚᱣᱟ ᱞᱟᱹᱜᱤᱫ ᱛᱮ ᱟᱠᱚᱣᱟᱜ ᱡᱚᱛᱚ ᱞᱮᱠᱟᱱᱟᱜ ᱠᱚ ᱜᱚᱲᱚ ᱠᱚ ᱮᱢ ᱫᱟᱲᱮᱭᱟᱜᱼᱟ᱾ ᱟᱨ ᱚᱱᱟ ᱛᱟᱭᱚᱢ ᱡᱚᱠᱷᱚᱱ ᱚᱱᱟ ᱨᱮᱭᱟᱜ ᱢᱤᱴᱤᱝ ᱠᱟᱛᱮ ᱩᱭᱦᱟᱹᱨᱟ, ᱟᱨ ᱚᱱᱟ ᱛᱟᱭᱚᱢ ᱢᱟ ᱨᱮᱞ ᱨᱚᱠᱚ ᱦᱩᱭᱮᱱ ᱜᱮᱭᱟ᱾ ᱨᱮᱞ ᱨᱚᱠᱚ ᱨᱮ ᱟᱭᱥᱣᱟ ᱨᱮᱱ ᱟᱹᱰᱤ ᱜᱟᱱ ᱠᱟᱹᱢᱤᱭᱟᱹ ᱜᱮ ᱥᱮᱞᱮᱫ ᱠᱚ ᱛᱟᱦᱮᱸ ᱠᱟᱱᱟ᱾ ᱟᱨ ᱚᱱᱟ ᱵᱷᱟᱲᱟ ᱦᱚᱸ ᱨᱩᱯᱪᱟᱸᱫᱟ ᱟᱨ ᱡᱚᱫᱩᱢᱚᱱᱤᱭᱟᱜ ᱫᱚ ᱱᱩᱠᱤᱱ ᱫᱚ ᱵᱟᱞᱤ ᱪᱚᱠ ᱟᱨ ᱱᱤᱠᱩᱥᱩᱱᱤ ᱛᱟᱦᱮᱸᱭᱟ᱾ ᱟᱨ ᱱᱚᱝᱠᱟ ᱜᱮ ᱟᱵᱚ ᱱᱚᱰᱮ ᱢᱮᱱᱟᱭ ᱱᱤᱨᱚᱧᱡᱚᱱ ᱫᱟ, ᱱᱤᱨᱚᱧᱡᱚᱱ ᱫᱟ ᱵᱷᱟᱲᱟ ᱫᱚ ᱡᱷᱟᱲᱜᱨᱟᱢ ᱛᱟᱦᱮᱸᱭᱟ᱾ ᱡᱷᱟᱲᱜᱨᱟᱢ ᱨᱮᱜᱮ ᱤᱧ ᱦᱚᱧ ᱪᱟᱞᱟᱣᱟ᱾ ᱟᱨ ᱱᱤᱨᱚᱧᱡᱚᱱ ᱫᱟ ᱥᱟᱶ ᱤᱭᱟᱹ ᱞᱟᱹᱜᱤᱫ ᱱᱚᱝᱠᱟ ᱜᱮ ᱜᱚᱴᱟ ᱜᱚᱴᱟ ᱜᱮ᱾ ᱟᱨ ᱢᱮᱱᱫᱚ ᱡᱟᱦᱟᱸᱭ ᱜᱮ ᱪᱟᱹᱠᱨᱤᱭᱟᱹ ᱦᱩᱭ ᱠᱟᱛᱮ ᱵᱷᱟᱥᱟ ᱞᱟᱹᱜᱤᱫ ᱛᱮ ᱨᱮᱞ ᱨᱮᱱ ᱪᱟᱹᱠᱨᱤᱭᱟᱹ ᱦᱩᱭ ᱠᱟᱛᱮ ᱨᱮᱞ ᱜᱟᱹᱰᱤ ᱪᱟᱠᱟ ᱡᱟᱢ ᱞᱟᱹᱜᱤᱫ ᱩᱱ ᱡᱚᱦᱚᱜ ᱪᱟᱞᱟᱣ ᱦᱩᱭᱮᱱ ᱜᱮᱭᱟ᱾ ᱡᱮᱢᱚᱱ ᱟᱵᱚᱣᱟᱜ ᱟᱨ ᱢᱤᱫᱴᱤᱡ ᱠᱟᱛᱷᱟ ᱤᱧ ᱩᱭᱦᱟᱹᱨ ᱠᱮᱜᱼᱟ, ᱡᱚᱫᱩᱢᱩᱱᱤ ᱫᱟ ᱢᱚᱴᱟᱢᱩᱴᱤ ᱥᱟᱹᱨᱤᱭᱟᱜ ᱫᱚ ᱩᱱᱤ ᱫᱚ ᱢᱟᱱᱮ ᱩᱱᱤ ᱨᱚᱲ ᱜᱮ ᱵᱩᱡᱷᱟᱹᱣ ᱮᱭᱟ᱾ ᱡᱚᱠᱷᱚᱱ ᱚᱱᱟ ᱨᱮᱞ ᱨᱚᱠᱚ ᱨᱮᱱᱟᱜ ᱨᱤᱵᱷᱤᱭᱩ ᱢᱤᱴᱤᱝ ᱦᱩᱭᱱᱟ, ᱚᱸᱰᱮ ᱨᱤᱱ ᱩᱱᱤ ᱥᱮᱠᱨᱮᱴᱟᱨᱤ ᱥᱩᱡᱚᱱ ᱵᱮᱥᱨᱟ ᱤᱱᱟᱹ ᱡᱚᱦᱚᱜ ᱚᱸᱰᱮ ᱚᱱᱟ ᱠᱩᱢᱩᱴ ᱠᱷᱚᱱ ᱠᱚ ᱴᱷᱟᱹᱣᱠᱟᱹ ᱠᱮᱜᱼᱟ ᱵᱟᱝᱢᱟ ᱥᱩᱡᱚᱱ ᱵᱮᱥᱨᱟ ᱫᱚᱵᱚ ᱵᱟᱫ ᱮᱭᱟ᱾ ᱟᱫᱚ ᱚᱱᱟ ᱠᱟᱛᱷᱟ ᱨᱩᱯᱪᱟᱸᱫᱽ ᱟᱨ ᱡᱚᱫᱩᱢᱚᱱᱤ ᱵᱟᱹᱠᱤᱱ ᱥᱟᱦᱟᱣ ᱞᱮᱜᱼᱟ, ᱚᱱᱟ ᱠᱷᱟᱹᱛᱤᱨ ᱨᱩᱯᱪᱟᱸᱫᱽ ᱫᱚᱭ ᱚᱯᱳᱡᱽ ᱠᱮᱜᱼᱟ᱾ ᱢᱤᱫᱴᱤᱡ ᱜᱟᱶᱛᱟ ᱨᱮᱭᱟᱜ ᱫᱚ ᱡᱟᱦᱟᱱᱟᱜ ᱜᱮ ᱚᱱᱟ ᱨᱮᱭᱟᱜ ᱱᱤᱭᱚᱢ ᱛᱟᱦᱮᱱᱟ, ᱟᱨ ᱢᱤᱫ ᱦᱚᱲ ᱢᱤᱫᱴᱤᱡ ᱮ ᱠᱟᱹᱢᱤ ᱨᱮ ᱤᱭᱟᱹᱭᱟ ᱢᱮᱱᱛᱮ ᱩᱱᱤ ᱫᱚ ᱚᱰᱚᱠ, ᱚᱱᱟ ᱫᱚ ᱵᱟᱝ ᱤᱭᱟᱹᱜᱼᱟ᱾ ᱟᱫᱚ ᱤᱧᱟᱹᱜ ᱢᱮᱱ ᱫᱚ, ᱢᱟᱱᱮ, ᱨᱩᱯᱪᱟᱸᱫᱽ ᱟᱜ ᱱᱚᱝᱠᱟᱱ ᱚᱠᱚᱭ ᱜᱟᱶᱛᱟ ᱦᱚᱸ ᱵᱟᱠᱚ ᱚᱯᱳᱡᱽ ᱞᱮᱜᱼᱟ, ᱠᱷᱟᱹᱞᱤ ᱟᱭᱥᱣᱟ ᱠᱷᱚᱱ ᱨᱩᱯᱪᱟᱸᱫᱽ ᱜᱮ ᱚᱯᱳᱡᱽ ᱠᱮᱜᱼᱟ᱾ ᱢᱟᱱᱮ, ᱱᱚᱝᱠᱟᱱᱟᱜ ᱚᱯᱳᱡᱽ ᱨᱮᱱᱟᱜ ᱩᱱᱤᱭᱟᱜ ᱥᱟᱱᱟᱢ ᱪᱮ ᱤᱪᱪᱷᱟ ᱦᱚᱸ ᱛᱟᱭ ᱟᱹᱰᱤ ᱰᱷᱮᱨ ᱜᱮ ᱛᱟᱦᱮᱸᱫ, ᱠᱷᱟᱨᱟᱯᱟᱜ ᱫᱚ ᱩᱱᱤ ᱵᱟᱭ ᱧᱮᱞ ᱥᱟᱦᱟᱣᱟ᱾ ᱚᱱᱟ ᱛᱟᱭᱚᱢ ᱟᱹᱰᱤ ᱰᱷᱮᱨ ᱜᱮ ᱱᱚᱰᱮ ᱠᱟᱹᱢᱤ ᱦᱩᱭᱱᱟ᱾ ᱟᱨ ᱤᱱᱟᱹ ᱛᱟᱭᱚᱢ ᱫᱚ ᱟᱨ ᱚᱱᱟ ᱦᱤᱨᱟᱹ ᱞᱟᱞᱟᱜ ᱛᱷᱟᱯ ᱨᱮ ᱦᱟᱱᱟ ᱱᱟᱣᱟ ᱜᱟᱶᱛᱟ ᱠᱚ ᱢᱮᱥᱟ ᱠᱟᱛᱮ ᱚᱱᱟ ᱦᱚᱸᱵᱚᱱ ᱧᱟᱢ ᱠᱮᱫ ᱜᱮᱭᱟ᱾ ᱚᱱᱟ ᱛᱟᱭᱚᱢ ᱦᱚᱸ ᱟᱭᱥᱣᱟ ᱨᱮᱱᱟᱜ ᱠᱟᱹᱢᱤ ᱫᱚ ᱵᱟᱝ ᱠᱷᱟᱴᱚ ᱞᱮᱱᱟ, ᱟᱨᱦᱚᱸ ᱰᱷᱮᱨ ᱮᱱᱟ᱾ ᱱᱩᱠᱩ ᱦᱟᱱᱟ ᱱᱟᱣᱟ ᱠᱚᱞᱮᱡᱽ ᱠᱚ ᱪᱟᱞᱟᱣ ᱠᱟᱛᱮ ᱱᱩᱠᱩ ᱠᱚ ᱧᱟᱯᱟᱢ ᱦᱩᱭᱱᱟ ᱟᱨ ᱚᱱᱟ ᱨᱮᱭᱟᱜ ᱵᱷᱟᱲᱟ ᱵᱷᱟᱹᱨ ᱫᱚ ᱱᱩᱠᱩ ᱞᱮᱠᱪᱟᱨᱟᱨ ᱠᱚ ᱮᱢᱟᱱ ᱠᱚᱨᱮᱱᱟᱜ ᱵᱷᱟᱲᱟ ᱵᱷᱟᱹᱨ ᱫᱚ ᱟᱭᱥᱣᱟ ᱜᱮ ᱦᱟᱛᱟᱣ ᱞᱮᱫᱟ᱾ ᱟᱨ ᱚᱱᱟ ᱠᱷᱟᱹᱛᱤᱨ ᱟᱨᱦᱚᱸ ᱱᱩᱠᱩ ᱟᱠᱚ ᱞᱮᱠᱪᱟᱨᱟᱨ ᱠᱚ ᱵᱟᱠᱚ ᱪᱤᱱᱦᱟᱹᱯ ᱞᱮᱱ ᱠᱷᱟᱹᱛᱤᱨ ᱛᱮ ᱟᱨᱦᱚᱸ ᱚᱱᱟ ᱡᱷᱟᱲᱜᱨᱟᱢ ᱰᱩᱞᱩᱝ ᱜᱮᱴ ᱜᱮᱥᱴ ᱦᱟᱣᱩᱥ ᱨᱮ ᱱᱩᱠᱩ ᱠᱚ ᱧᱟᱯᱟᱢ ᱦᱚᱪᱚ ᱞᱟᱹᱜᱤᱫ ᱟᱭᱥᱣᱟ ᱥᱮᱱ ᱠᱷᱚᱱ ᱢᱤᱫᱴᱤᱡ ᱫᱩᱯᱲᱩᱵ ᱫᱚᱦᱚ ᱦᱩᱭ ᱞᱮᱱᱟ᱾ ᱟᱨ ᱨᱩᱯᱪᱟᱸᱫᱽ ᱟᱜ ᱦᱚᱲᱢᱚ ᱦᱚᱸ ᱛᱟᱭᱚᱢ ᱛᱮ ᱠᱷᱟᱨᱟᱯ ᱤᱫᱤᱭᱮᱱᱟ᱾ ᱮᱱ ᱨᱮᱦᱚᱸ ᱟᱡᱟᱜ ᱚᱞ ᱪᱮ ᱟᱡᱟᱜ ᱱᱚᱱᱚᱞ ᱨᱮᱱᱟᱝ ᱞᱟᱲᱟᱣᱱᱟ ᱫᱚ ᱚᱱᱟ ᱫᱚ ᱵᱟᱭ ᱠᱚᱢ ᱞᱮᱱᱟ᱾ ᱚᱱᱟ ᱠᱷᱟᱹᱛᱤᱨ ᱛᱮ 2018 ᱨᱮ ᱟᱭᱟᱜ ᱚᱱᱟ ᱴᱨᱟᱱᱥᱞᱮᱥᱚᱱ ᱵᱳᱭ ᱠᱷᱟᱹᱛᱤᱨ, ᱟᱡᱟᱜ ᱴᱨᱟᱱᱥᱞᱮᱥᱚᱱ ᱵᱳᱭ ᱠᱷᱟᱹᱛᱤᱨ ᱟᱨ ᱱᱚᱰᱮ ᱥᱟᱦᱤᱛᱛᱚ ᱮᱠᱟᱰᱮᱢᱤ ᱠᱷᱚᱱ ᱴᱨᱟᱱᱥᱞᱮᱥᱚᱱ ᱮᱣᱟᱨᱰ, ᱟᱨ ᱚᱱᱟ 2020 ᱨᱮ ᱟᱡᱟᱜ ᱜᱩᱲ ᱫᱟᱜ ᱠᱟᱥᱟ ᱫᱟᱜ ᱯᱳᱭᱮᱴᱨᱤ ᱠᱟᱞᱮᱠᱥᱚᱱ, ᱯᱳᱭᱮᱢ ᱠᱟᱞᱮᱠᱥᱚᱱ ᱵᱳᱭ ᱠᱷᱚᱱ ᱥᱟᱦᱤᱛᱛᱚ ᱮᱠᱟᱰᱮᱢᱤ ᱢᱮᱱ ᱮᱣᱟᱨᱰ ᱮ ᱧᱟᱢ ᱠᱮᱫᱟ᱾ ᱟᱨ ᱨᱩᱯᱪᱟᱸᱫ ᱟᱜ ᱠᱟᱛᱷᱟ ᱢᱟ ᱠᱷᱟᱴᱚ ᱥᱚᱢᱚᱭ ᱛᱮ ᱵᱟᱝ ᱢᱩᱪᱟᱹᱫᱚᱜᱼᱟ, ᱚᱱᱟ ᱠᱷᱟᱹᱛᱤᱨ ᱛᱮ ᱟᱹᱰᱤ ᱵᱟᱝ ᱞᱟᱹᱭ ᱠᱟᱛᱮ ᱤᱧ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾ ᱱᱚᱣᱟ ᱢᱟ ᱟᱵᱚ ᱟᱹᱰᱤ ᱠᱤᱪᱷᱩ ᱨᱩᱯᱪᱟᱸᱫᱽ ᱥᱚᱢᱵᱚᱱᱫᱷᱮ ᱞᱟᱹᱭ ᱟᱸᱡᱚᱢᱟᱫ ᱵᱚᱱᱟ᱾ ᱚᱱᱟ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱤᱧ ᱮᱢᱟᱭ ᱠᱟᱱᱟ ᱨᱩᱯᱪᱟᱸᱫᱽ ᱢᱩᱨᱢᱩ᱾